ᱯᱩᱨᱤ ᱨᱚᱲ ᱢᱮ, ᱛᱮᱦᱮᱧ ᱯᱩᱨᱤ ᱞᱟᱸᱫᱟᱭ ᱢᱮ, ᱢᱚᱱᱮ ᱯᱮᱨᱮᱡ ᱜᱟᱛᱮ ᱵᱮᱸᱜᱮᱫ, ᱢᱚᱱᱮ ᱯᱮᱨᱮᱡ ᱜᱟᱛᱮ ᱵᱮᱸᱜᱮᱫ ᱟᱹᱧ ᱢᱮ᱾ ᱟᱞᱚᱢ ᱢᱟᱱᱟᱭᱤᱧᱟ, ᱟᱞᱚᱢ ᱵᱤᱪᱷᱚᱠᱤᱧᱟ, ᱟᱢᱟᱜ ᱥᱟᱦᱮᱫ ᱛᱮᱜᱮᱧ ᱡᱤᱣᱮᱫᱚ, ᱟᱢ ᱧᱩᱛᱩᱢ ᱛᱮᱜᱮ ᱜᱟᱛᱮ ᱡᱤᱣᱤ ᱫᱚ, ᱟᱢ ᱧᱩᱛᱩᱢ ᱛᱮᱜᱮ ᱜᱟᱛᱮ ᱡᱤᱣᱤ ᱫᱚᱧ ᱟᱞᱟ᱾ ᱥᱳ ᱜᱟᱭᱥ, ᱥᱟᱱᱟᱢ ᱠᱚᱜᱮ ᱡᱚᱦᱟᱨ ᱜᱮ᱾ ᱤᱧ ᱜᱮ ᱦᱚᱯᱚᱱ ᱥᱚᱨᱮᱱ ᱟᱨ ᱱᱚᱣᱟ HM Soren YouTube channel ᱨᱮᱧ ᱥᱟᱹᱜᱩᱱ ᱫᱟᱨᱟᱢ ᱯᱮᱭᱟ᱾ ᱜᱟᱛᱮ ᱠᱚ, ᱱᱚᱜᱼᱚᱭ ᱵᱷᱤᱰᱤᱭᱳ ᱯᱮ ᱧᱮᱞ ᱠᱮᱫ, ᱚᱱᱟ ᱥᱮᱨᱮᱧ ᱨᱮᱱᱟᱜ ᱮᱞᱵᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱯᱮᱲᱛᱟ ᱠᱚᱯᱟᱞ᱾ ᱟᱨ ᱡᱟᱦᱟᱸ ᱱᱚᱣᱟ ᱫᱚᱠᱤᱱ ᱚᱞ ᱠᱟᱫᱟ ᱥᱮ ᱯᱨᱚᱰᱭᱩᱥᱟᱨ ᱠᱟᱱᱟᱭ ᱵᱤᱨᱮᱱᱫᱨᱚ ᱦᱮᱢᱵᱨᱚᱢ, ᱟᱨ ᱰᱟᱭᱨᱮᱠᱴᱚᱨ ᱫᱚᱭ ᱦᱩᱭᱩᱜ ᱠᱟᱱ ᱛᱟᱵᱚᱱᱟ HR Hembrom ᱟᱨ ᱟᱜᱚᱥᱴᱤᱱ ᱦᱟᱸᱥᱫᱟ᱾ ᱵᱟᱨ ᱦᱚᱲ ᱛᱮᱠᱤᱱ ᱱᱤᱭᱟᱹ ᱫᱚᱠᱤᱱ ᱰᱟᱭᱨᱮᱠᱴ ᱠᱟᱫᱟ᱾ ᱱᱚᱣᱟ ᱨᱮᱱ ᱦᱤᱨᱳ ᱟᱨ ᱦᱤᱨᱳᱭᱤᱱ ᱞᱮᱠᱟ ᱛᱮᱠᱤᱱ ᱠᱟᱹᱢᱤ ᱟᱠᱟᱫᱟ ᱢᱟᱨᱤᱭᱟᱢ ᱦᱮᱢᱵᱨᱚᱢ ᱟᱨ ᱠᱤᱨᱟᱱᱤ, ᱩᱱᱠᱤᱱ ᱠᱤᱱ ᱠᱟᱹᱢᱤ ᱟᱠᱟᱫᱟ ᱜᱟᱛᱮ ᱠᱚ᱾ ᱜᱟᱛᱮ ᱠᱚ, ᱟᱨ ᱥᱤᱝᱜᱟᱨ ᱫᱚ ᱦᱩᱭᱩᱜ ᱠᱟᱱᱟ ᱫᱷᱟᱱᱤ ᱢᱟᱨᱟᱱᱰᱤ ᱟᱨ ᱥᱩᱥᱤᱞ ᱦᱮᱢᱵᱨᱚᱢ᱾ ᱛᱚᱵᱮ ᱜᱟᱛᱮ ᱠᱚ, ᱱᱤᱭᱟᱹ ᱫᱚ ᱫᱷᱟᱱᱤ ᱢᱟᱨᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱦᱤᱡᱩᱜᱼᱟ ᱟᱨ ᱚᱸᱰᱮ ᱛᱟᱺᱜᱤ ᱛᱟᱲᱟᱜ ᱨᱮ ᱛᱟᱦᱮᱱ ᱯᱮ, ᱚᱱᱟ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱟᱢᱟᱜ ᱫᱩᱞᱟᱹᱲ ᱫᱚ ᱜᱟᱛᱮ, ᱟᱢᱟᱜ ᱫᱩᱞᱟᱹᱲ ᱪᱟᱭᱱᱟ ᱢᱳᱵᱟᱭᱤᱞ ᱞᱮᱠᱟ ᱯᱤᱸᱰᱟ ᱜᱮ ᱵᱟᱝ᱾ ᱪᱟᱭᱱᱟ ᱢᱳᱵᱟᱭᱤᱞ ᱫᱚᱧ ᱵᱟᱝ ᱠᱟᱱᱟ ᱠᱟᱨᱚᱱ ᱫᱚ ᱫᱮᱥᱤ ᱢᱳᱵᱟᱭᱤᱞ ᱠᱟᱹᱱᱟᱹᱧ ᱜᱮᱨᱮᱱᱴᱤ, ᱡᱟᱦᱟᱸ ᱛᱤᱱᱟᱹᱜ ᱴᱟᱪ ᱨᱮᱦᱚᱸ ᱵᱟᱝ ᱵᱟᱹᱲᱤᱡᱚᱜ᱾ ᱜᱟᱛᱮ ᱠᱚ, ᱱᱚᱣᱟ ᱨᱮᱱᱟᱜ ᱮᱞᱵᱟᱢ ᱥᱮᱨᱮᱧ ᱨᱮᱱᱟᱜ ᱧᱩᱛᱩᱢ ᱫᱚ ᱦᱩᱭᱩᱜ ᱠᱟᱱᱟ ᱫᱮᱥᱤ ᱢᱳᱵᱟᱭᱤᱞ᱾ ᱟᱨ ᱥᱴᱟᱨᱤᱝ ᱞᱮᱠᱟ ᱛᱮᱠᱤᱱ ᱠᱟᱹᱢᱤ ᱟᱠᱟᱫᱟ ᱯᱚᱝᱠᱚᱡᱽ ᱢᱩᱨᱢᱩ, ᱥᱚᱱᱤ ᱦᱮᱢᱵᱨᱚᱢ ᱟᱨ ᱰᱟᱭᱨᱮᱠᱴᱚᱨ ᱫᱚ ᱯᱚᱝᱠᱚᱡᱽ ᱢᱩᱨᱢᱩ ᱫᱟ ᱜᱮ ᱟᱨ ᱥᱤᱝᱜᱟᱨ ᱫᱚ ᱯᱨᱚᱫᱤᱯ ᱢᱩᱨᱢᱩ ᱟᱨ ᱢᱤᱱᱩ ᱥᱚᱨᱮᱱ ᱠᱟᱱᱟ ᱠᱤᱱ᱾ ᱟᱨ ᱡᱟᱦᱟᱸᱭ ᱚᱞ ᱟᱠᱟᱫ ᱩᱱᱤ ᱫᱚ ᱯᱨᱚᱫᱤᱯ ᱢᱩᱨᱢᱩ ᱜᱮ ᱚᱞ ᱠᱟᱫᱟᱭ᱾ ᱜᱟᱛᱮ ᱠᱚ, ᱱᱤᱭᱟᱹ ᱫᱚ ᱱᱟᱪᱟᱨ ᱥᱴᱩᱰᱤᱭᱳ ᱥᱤᱞᱵᱷᱟᱥᱴᱮᱱ ᱫᱟ ᱥᱴᱩᱰᱤᱭᱳ ᱨᱮᱠᱚ ᱨᱮᱠᱚᱨᱰᱤᱝ ᱠᱟᱫᱟ᱾ ᱱᱚᱣᱟ ᱨᱮᱱᱟᱜ ᱯᱷᱩᱞ ᱵᱷᱤᱰᱤᱭᱳ ᱫᱚ ᱟᱹᱰᱤ ᱩᱥᱟᱹᱨᱟ ᱜᱮ ᱴᱩᱰᱩ ᱡᱚᱦᱟᱨ ᱚᱯᱷᱤᱥᱤᱭᱟᱞ ᱤᱭᱩᱴᱩᱵᱽ ᱪᱮᱱᱮᱞ ᱨᱮ ᱦᱤᱡᱩᱜᱼᱟ, ᱚᱸᱰᱮ ᱜᱮᱯᱮ ᱧᱟᱢᱟ ᱯᱷᱩᱞ ᱵᱷᱤᱰᱤᱭᱳ᱾ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱤᱧ ᱥᱚᱸᱜᱮ ᱯᱤᱠᱤᱨ ᱛᱮ ᱟᱞᱚ ᱥᱮᱢ ᱟᱥᱚᱜᱼᱟ, ᱡᱩᱫᱤ ᱛᱤᱱᱟᱹᱜ ᱢᱮᱱᱟᱭ ᱜᱮ, ᱤᱧ ᱫᱚ ᱱᱤᱭᱩ ᱢᱚᱰᱮᱞ ᱯᱷᱮᱥᱚᱱ ᱠᱩᱲᱤ, KTM ᱜᱟᱹᱰᱤ ᱵᱮᱜᱚᱨ ᱵᱟᱹᱧ ᱫᱟᱬᱟᱱᱟ᱾ ᱱᱚᱣᱟ ᱥᱮᱨᱮᱧ ᱨᱮᱱᱟᱜ ᱫᱚ ᱧᱩᱛᱩᱢ ᱫᱚ ᱦᱩᱭᱩᱜ ᱠᱟᱱᱟ ᱫᱩᱢᱠᱟ ᱦᱤᱨᱳ᱾ ᱟᱨ ᱱᱚᱣᱟ ᱨᱮᱱ ᱠᱟᱥᱴ ᱞᱮᱠᱟ ᱛᱮᱠᱤᱱ ᱠᱟᱹᱢᱤ ᱟᱠᱟᱫᱟ ᱢᱩᱠᱮᱥ ᱟᱨ ᱴᱤᱱᱟ ᱫᱤ᱾ ᱟᱨ ᱥᱤᱝᱜᱟᱨ ᱫᱚ ᱯᱷᱤᱞᱤᱯ ᱠᱟᱱᱟ ᱟᱨ ᱴᱤᱱᱟ ᱫᱤ ᱠᱤᱱ, ᱩᱱᱠᱤᱱ ᱜᱮᱠᱤᱱ ᱥᱮᱨᱮᱧ ᱠᱟᱫᱟ᱾ ᱟᱨ ᱰᱟᱭᱨᱮᱠᱴᱚᱨ ᱨᱚᱧᱡᱤᱛ ᱴᱩᱰᱩ ᱟᱨ ᱯᱷᱤᱞᱤᱯ᱾ ᱛᱚᱵᱮ ᱜᱟᱛᱮ ᱠᱚ, ᱟᱨ ᱱᱚᱣᱟ ᱫᱚᱠᱚ ᱨᱮᱠᱚᱨᱰᱤᱝ ᱠᱟᱫᱟ ᱢᱟᱨᱥᱮᱞ ᱫᱟ ᱥᱚᱱᱛᱳᱥ ᱥᱴᱩᱰᱤᱭᱳ ᱨᱮ, ᱟᱨ ᱮᱰᱤᱴ ᱠᱟᱫᱟᱭ ᱯᱷᱤᱞᱤᱯ ᱴᱩᱰᱩ ᱜᱮ᱾ ᱜᱟᱛᱮ ᱠᱚ, ᱱᱤᱭᱟᱹ ᱫᱚ ᱯᱷᱤᱞᱤᱯ ᱴᱩᱰᱩ ᱚᱯᱷᱤᱥᱤᱭᱟᱞ ᱨᱮᱯᱮ ᱧᱟᱢᱟ᱾